ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱡᱤᱞᱟ ᱨᱮᱱᱟᱜ ᱦᱩᱞᱩᱫᱵᱩᱱᱤ ᱢᱚᱣᱡᱟ ᱨᱮᱱᱟᱜ ᱢᱤᱫ ᱟᱹᱛᱩ ᱛᱤᱞᱠᱟᱹᱜᱟᱲ ᱨᱮ ᱜᱨᱟᱢ ᱥᱚᱵᱷᱟ ᱦᱩᱭᱮᱱᱟ᱾ ᱠᱟᱛᱷᱟ ᱫᱚ ᱦᱩᱭᱩᱜ ᱠᱟᱱᱟ, ᱟᱹᱫᱤᱢ ᱠᱚᱣᱟᱜ ᱢᱟᱲ ᱜᱷᱟᱹᱴᱤ ᱨᱮ ᱢᱤᱫ ᱫᱤᱠᱩ ᱵᱚᱞᱚ ᱠᱟᱛᱮᱫ ᱚᱸᱰᱮ ᱚᱲᱟᱜ ᱮ ᱵᱮᱱᱟᱣᱮᱫᱼᱟᱭ᱾ ᱚᱱᱟ ᱮᱨᱟᱲ ᱨᱮ ᱟᱹᱛᱩ ᱦᱚᱲ ᱠᱚ ᱡᱟᱣᱨᱟ ᱠᱟᱛᱮᱫ ᱠᱚ ᱜᱨᱟᱢ ᱥᱚᱵᱷᱟ ᱠᱮᱜᱼᱟ ᱟᱨ ᱠᱚ ᱢᱮᱱ ᱠᱮᱜᱼᱟ ᱡᱮ ᱱᱚᱰᱮ ᱫᱚ ᱫᱤᱠᱩ ᱚᱲᱟᱜ ᱫᱚ ᱵᱟᱝ ᱵᱮᱱᱟᱣ ᱦᱚᱪᱚ ᱟᱠᱚᱣᱟ ᱱᱚᱣᱟ ᱢᱟᱲ ᱜᱷᱟᱹᱴᱤ ᱨᱮᱫᱚ᱾ ᱩᱱᱤ ᱫᱚ 7 ᱫᱤᱱ ᱨᱮᱱᱟᱜ ᱟᱞᱴᱤᱢᱮᱴᱟᱢ ᱠᱚ ᱮᱢᱟᱭᱟ ᱢᱮᱱᱛᱮ ᱠᱚ ᱜᱟᱞᱢᱟᱨᱟᱣ ᱠᱮᱜᱼᱟ᱾ ᱫᱮᱞᱟ ᱵᱚᱱ ᱧᱮᱞ ᱞᱮᱜᱮ ᱠᱷᱚᱵᱚᱨ ᱞᱚᱞᱚ ᱞᱚᱞᱚ᱾ ᱛᱮᱦᱮᱧᱟᱜ ᱱᱚᱰᱮᱱᱟᱜ ᱡᱟᱦᱟᱸ ᱜᱮ ᱫᱩᱯᱲᱩᱵ ᱦᱩᱭᱱᱟ, ᱚᱱᱟ ᱫᱚ ᱟᱹᱰᱤ ᱢᱚᱦᱚᱛᱛᱚᱯᱩᱨᱱ ᱫᱩᱯᱲᱩᱵ ᱠᱟᱱᱟ᱾ ᱪᱤᱠᱟᱹᱛᱮ ᱱᱚᱣᱟ ᱫᱚ ᱱᱚᱣᱟ ᱮᱞᱟᱠᱟ ᱨᱮ ᱯᱩᱨᱟᱹ ᱱᱚᱛᱮ ᱦᱚᱲ ᱱᱚᱰᱮ ᱠᱚ ᱡᱟᱜᱽᱣᱟᱨᱚᱜ ᱢᱟ᱾ ᱪᱤᱠᱟᱹᱛᱮ ᱱᱚᱰᱮ ᱡᱟᱦᱟᱸ ᱞᱮᱠᱟ ᱛᱮᱦᱮᱧ ᱥᱚᱢᱵᱚᱱᱫᱷ ᱛᱮ ᱡᱟᱣᱨᱟ ᱦᱩᱭ ᱞᱮᱱᱟ, ᱚᱱᱟ ᱫᱚ ᱱᱚᱰᱮ ᱢᱤᱫᱴᱟᱝ ᱢᱟᱲᱜᱷᱟᱴᱤ᱾ ᱱᱚᱣᱟ ᱢᱟᱲᱜᱷᱟᱴᱤ ᱫᱚ ᱦᱩᱞᱩᱫᱵᱩᱱᱤ ᱴᱚᱞᱟ ᱨᱮᱱ, ᱟᱴᱴᱤ ᱴᱚᱞᱟ ᱨᱮᱱ ᱜᱤᱫᱟᱹᱨ ᱠᱚ ᱟᱨ ᱢᱟᱹᱡᱷᱤ ᱠᱚ ᱚᱸᱰᱮ ᱨᱮᱱ ᱥᱟᱱᱟᱢ ᱤᱭᱟᱹ ᱠᱚᱛᱮ ᱦᱚᱛᱮ ᱛᱮ ᱫᱚᱦᱚ ᱞᱮᱱᱟ, ᱤᱭᱟᱹ ᱮᱢᱟᱫ ᱠᱚᱣᱟ ᱡᱮ ᱛᱮᱦᱮᱧ ᱱᱚᱰᱮ ᱡᱟᱦᱟᱸ ᱛᱮᱦᱮᱧ ᱵᱟᱹᱭᱨᱤ ᱟᱵᱚ ᱛᱟᱞᱟ ᱨᱮᱠᱚ ᱵᱚᱞᱚᱱ ᱠᱟᱱᱟ, ᱡᱟᱦᱟᱸ ᱨᱮ ᱚᱲᱟᱜ ᱠᱚ ᱛᱮᱭᱟᱨᱮᱜᱼᱟ, ᱟᱫᱚ ᱚᱱᱟ ᱚᱲᱟᱜ ᱨᱮᱭᱟᱜ ᱵᱤᱨᱳᱫᱷ ᱨᱮᱜᱮ ᱡᱮᱛᱮ ᱦᱚᱲ ᱡᱚᱛᱚ ᱥᱟᱱᱟᱢ ᱵᱚᱭᱦᱟ ᱠᱚ ᱱᱚᱣᱟ ᱠᱚ ᱥᱣᱤᱠᱟᱨ ᱠᱮᱜᱼᱟ ᱡᱮ ᱵᱟᱝ, ᱱᱩᱭ ᱡᱟᱦᱟᱸ ᱞᱮᱠᱟ ᱛᱮᱜᱮ ᱱᱩᱭ ᱱᱚᱰᱮ ᱫᱚ ᱵᱟᱵᱚ ᱵᱚᱞᱚ ᱦᱚᱪᱚᱣᱟᱭᱟ᱾ ᱟᱨ ᱱᱩᱭ ᱥᱩᱢᱩᱝ ᱫᱚ ᱵᱟᱝᱟ, ᱵᱚᱞᱠᱤ ᱟᱨᱦᱚᱸ ᱱᱚᱝᱠᱟᱱ ᱵᱟᱹᱭᱨᱤ ᱠᱚ ᱦᱤᱡᱩᱜᱼᱟ, ᱩᱱᱠᱩ ᱦᱚᱸ ᱱᱚᱰᱮ ᱫᱚ ᱟᱵᱚ ᱫᱚᱵᱚ ᱱᱚᱰᱮ ᱫᱚ ᱵᱟᱵᱚ ᱮᱞᱟᱣ ᱠᱚᱣᱟ᱾ ᱪᱤᱠᱟᱹᱛᱮ ᱟᱵᱚ ᱛᱚ ᱚᱱᱟ ᱥᱟᱶᱛᱮ ᱨᱟᱡᱽᱱᱟᱢ ᱢᱟᱹᱡᱷᱤ ᱵᱟᱵᱟ, ᱡᱟᱦᱟᱸᱭ ᱫᱚ ᱱᱟᱦᱟᱜ ᱫᱮᱥ ᱯᱩᱨᱩᱫᱷᱩᱞ ᱠᱟᱱᱟᱭ, ᱩᱱᱤ ᱵᱟᱨ ᱠᱟᱛᱷᱟ, ᱢᱟᱹᱡᱷᱤ ᱵᱟᱵᱟ, ᱟᱢ ᱦᱚᱸ ᱢᱟᱥᱮ ᱵᱟᱨ ᱠᱟᱛᱷᱟ ᱞᱟᱹᱭ ᱢᱮ, ᱱᱚᱰᱮᱱᱟᱜ ᱪᱮᱫ ᱱᱟᱦᱟᱜ ᱤᱭᱟᱹ ᱥᱚᱢᱚᱥᱥᱟ ᱠᱟᱱᱟ ᱟᱨ ᱪᱮᱫ ᱞᱮᱠᱟᱛᱮ ᱯᱨᱚᱴᱮᱠᱥᱚᱱᱚᱜᱼᱟ ᱟᱢᱟᱜ ᱦᱤᱥᱟᱹᱵ ᱛᱮ? ᱱᱚᱣᱟ ᱥᱚᱢᱚᱥᱥᱟ ᱤᱫᱤ ᱠᱟᱛᱮ ᱢᱟ ᱟᱵᱚᱭᱤᱡ ᱡᱟᱦᱟᱸᱭ ᱮᱠᱥ ᱮᱢᱯᱤ ᱥᱟᱦᱟᱵ ᱠᱨᱤᱥᱱᱟ ᱢᱟᱨᱰᱤ ᱜᱚᱢᱠᱮ ᱛᱟᱹᱠᱤᱱ ᱟᱹᱰᱤ ᱵᱤᱥᱛᱟᱨ ᱛᱮᱠᱤᱱ ᱞᱟᱹᱭ ᱠᱮᱜᱼᱟ᱾ ᱟᱹᱞᱤᱧ ᱫᱚ ᱱᱤᱭᱟᱹ ᱜᱮᱞᱤᱧ ᱢᱮᱱᱟ ᱡᱮ ᱯᱷᱤᱯᱛᱷ ᱥᱤᱰᱩᱞ ᱮᱨᱤᱭᱟ ᱨᱮᱫᱚ ᱜᱮᱨ ᱟᱹᱫᱤᱵᱟᱹᱥᱤ ᱫᱚ ᱵᱟᱠᱚ ᱵᱟᱥᱟ ᱫᱟᱲᱮᱭᱟᱜᱼᱟ, ᱢᱟᱱᱮ ᱩᱱᱠᱩ ᱫᱚ ᱚᱲᱟᱜ ᱫᱩᱣᱟᱹᱨ ᱵᱟᱠᱚ ᱵᱮᱱᱟᱣ ᱫᱟᱲᱮᱭᱟᱜᱼᱟ᱾ ᱚᱱᱟ ᱢᱮᱱᱛᱮ ᱟᱨ ᱢᱟᱲᱜᱷᱟᱴᱤ ᱨᱮᱢᱟ ᱥᱩᱯᱨᱤᱢ ᱠᱳᱨᱴ ᱨᱮᱭᱟᱜ ᱡᱟᱡᱽᱢᱮᱱᱴ ᱢᱮᱱᱟᱜᱼᱟ, ᱢᱟᱲᱜᱷᱟᱴᱤ ᱥᱮ ᱡᱟᱦᱟᱸ ᱛᱤᱱᱟᱹᱜ ᱜᱮ ᱯᱟᱵᱽᱞᱤᱠ ᱯᱞᱮᱥᱮᱥ ᱠᱚ ᱢᱮᱱᱟᱜᱼᱟ, ᱥᱟᱨᱵᱚᱡᱚᱱᱤᱠ ᱥᱛᱷᱚᱞ, ᱚᱸᱰᱮ ᱫᱚ ᱪᱮᱫ ᱦᱚᱸ ᱠᱚᱱᱥᱴᱨᱟᱠᱥᱚᱱ ᱫᱚ ᱵᱟᱭ ᱵᱮᱱᱟᱣ, ᱵᱤᱞᱰᱤᱝ ᱥᱮ ᱡᱟᱦᱟᱱᱟᱜ ᱜᱮ ᱵᱟᱭ ᱦᱩᱭ ᱫᱟᱲᱮᱭᱟᱜᱼᱟ᱾ ᱛᱚ ᱚᱱᱟ ᱢᱮᱱᱛᱮ ᱱᱚᱣᱟ ᱵᱤᱨᱳᱫᱷ ᱞᱟᱹᱜᱤᱫ ᱛᱮᱦᱮᱧ ᱠᱚ ᱡᱟᱨᱣᱟ ᱞᱮᱱᱟ᱾ ᱟᱨ ᱚᱱᱟ ᱥᱟᱶᱛᱮ ᱱᱚᱰᱮ ᱤᱧ ᱦᱚᱧ ᱦᱮᱡᱼᱟ᱾ ᱟᱨ ᱚᱱᱟ ᱢᱮᱱᱛᱮ ᱛᱮᱦᱮᱧ ᱱᱚᱣᱟ ᱵᱤᱨᱳᱫᱷ ᱦᱩᱭᱩᱜ ᱠᱟᱱᱟ ᱡᱮ ᱱᱚᱣᱟ ᱫᱚ ᱚᱥᱟᱝᱵᱤᱫᱷᱟᱱᱤᱠ ᱠᱟᱱᱟ, ᱡᱟᱦᱟᱸᱭ ᱜᱮ ᱱᱚᱣᱟ ᱚᱲᱟᱜ ᱠᱚ ᱵᱮᱱᱟᱜ ᱠᱟᱱᱟ ᱟᱨ ᱜᱟᱭᱨ ᱠᱟᱹᱱᱩᱱᱤ ᱠᱟᱱᱟ, ᱱᱩᱠᱩ ᱫᱚ ᱚᱛᱤᱠᱨᱚᱢᱚᱱᱠᱟᱨᱤ ᱠᱟᱱᱟ ᱠᱚ᱾ ᱵᱟᱥ ᱱᱤᱭᱟᱹ ᱜᱮ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫᱮᱜᱼᱟ᱾ ᱤᱱᱟᱹᱜ ᱜᱮ, ᱴᱷᱤᱠ ᱜᱮᱭᱟ᱾